ᱦᱟᱭ ᱜᱟᱛᱮ ᱠᱚ, ᱥᱟᱱᱟᱢ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮ ᱟᱯᱮ ᱠᱤᱥᱠᱩ ᱨᱟᱡᱽ ᱚᱯᱷᱤᱥᱤᱭᱟᱞ 2 ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱱᱚᱣᱟ ᱫᱚᱠᱟᱱ ᱢᱮᱱᱟᱜ ᱛᱟᱵᱚᱣᱟ, ᱟᱨ ᱫᱚᱠᱟᱱ ᱨᱮ ᱟᱹᱰᱤ ᱜᱟᱱ ᱜᱤᱫᱽᱨᱟᱹ ᱠᱚᱠᱚ ᱵᱷᱤᱲ ᱠᱟᱜᱼᱟ᱾ ᱛᱟᱦᱚᱞᱮ ᱱᱩᱠᱩ ᱜᱤᱫᱽᱨᱟᱹ ᱠᱚᱣᱟᱜ ᱢᱮᱡᱤᱠ ᱠᱷᱮᱞ ᱵᱚᱱ ᱧᱮᱞᱟ, ᱟᱨ ᱚᱠᱚᱭ ᱟᱭᱟᱜ ᱴᱮᱞᱮᱱᱴᱮᱰ ᱢᱮᱱᱟᱜᱼᱟ, ᱩᱱᱤ ᱦᱟᱸᱜ ᱢᱤᱫᱴᱮᱡ ᱞᱚᱞᱤᱯᱚᱯ ᱠᱟᱛᱮ ᱵᱚᱱ ᱮᱢᱟᱭᱟ᱾ ᱡᱟᱦᱟᱸᱭ ᱡᱤᱛᱟᱹᱜᱼᱟᱭ, ᱡᱤᱛᱠᱟᱹᱨᱚᱜᱼᱟᱭ, ᱩᱱᱤ ᱢᱤᱫᱴᱮᱡ ᱞᱚᱞᱤᱯᱚᱯ ᱮ ᱧᱟᱢᱟᱭ᱾ ᱟᱫᱚ ᱫᱩᱸᱫᱩ ᱠᱟᱛᱮ ᱵᱟᱱᱟᱨ ᱛᱤ ᱨᱮᱭᱟᱜ ᱱᱚᱣᱟ ᱠᱟᱹᱴᱩᱵ ᱵᱚᱱ ᱥᱟᱴᱟᱣ ᱦᱚᱪᱚ ᱠᱚᱣᱟ, ᱟᱨ ᱚᱠᱚᱭᱮ ᱥᱟᱴᱟᱣ ᱫᱟᱲᱮᱭᱟᱜᱼᱟᱭ ᱫᱩᱸᱫᱩ ᱠᱟᱛᱮ, ᱱᱩᱭ ᱟᱞᱟᱝ ᱮ ᱚᱰᱚᱠ ᱵᱟᱲᱟᱭᱮᱫᱟᱭ, ᱱᱩᱭ ᱫᱚ ᱦᱟᱸᱜ ᱡᱚᱢ ᱥᱟᱱᱟᱭᱮ ᱠᱟᱱ ᱛᱟᱭᱟ᱾ ᱟᱹᱰᱤ ᱠᱷᱩᱥᱤ ᱠᱚ ᱵᱩᱡᱷᱟᱹᱣ ᱮᱫᱟ ᱥᱟᱱᱟᱢ ᱜᱮ᱾ ᱛᱮᱦᱮᱧᱟᱜ ᱜᱮᱢ ᱫᱚ ᱦᱟᱸᱜ ᱫᱮᱞᱟ ᱵᱚ ᱥᱟᱱᱟᱢ ᱦᱟᱸᱜ ᱧᱮᱞ ᱯᱮ, ᱟᱹᱰᱤ ᱨᱟᱹᱥᱠᱟᱹ ᱢᱮᱱᱟᱜ ᱠᱚᱣᱟ, ᱮᱠᱥᱟᱭᱴᱮᱰ ᱢᱮᱱᱟᱜ ᱠᱚᱣᱟ᱾ ᱫᱮᱞᱟ ᱦᱟᱸᱜ ᱜᱮᱢ ᱵᱚᱱ ᱧᱮᱞ ᱠᱚᱣᱟ, ᱚᱠᱚᱭ ᱡᱤᱛᱟᱹᱜᱼᱟᱭ ᱢᱤᱫᱴᱮᱡ ᱞᱚᱞᱤᱯᱚᱯ, ᱟᱫᱚ ᱦᱟᱸᱜ ᱠᱚ ᱪᱚᱯᱚᱡᱟ᱾ ᱴᱷᱤᱠ, ᱚᱠᱚᱭᱴᱟᱜ ᱦᱟᱸᱜ ᱪᱚᱯᱚᱡᱟᱭ ᱞᱚᱞᱤᱯᱚᱯ ᱟᱨ ᱚᱠᱚᱭᱴᱟᱜ ᱫᱚ ᱩᱞᱤ ᱫᱟᱜ᱾ ᱫᱮᱞᱟ ᱵᱚᱱ ᱧᱮᱞ ᱠᱚᱣᱟ ᱞᱟᱦᱟ ᱥᱮᱫ ᱵᱷᱤᱰᱤᱭᱳ ᱨᱮ᱾ ᱢᱟ ᱥᱴᱟᱨᱴᱤᱝ, 1, 2, 3, ᱪᱚᱞᱚ ᱚᱱᱛᱮ ᱥᱮᱫ ᱛᱤᱸᱜᱩᱱ ᱯᱮ ᱞᱟᱭᱤᱱ ᱞᱟᱭᱤᱱ ᱛᱮ᱾ ᱛᱤᱸᱜᱩ ᱠᱟᱱᱟᱭ ᱱᱩᱭ ᱵᱟᱹᱵᱩ ᱜᱤᱫᱽᱨᱟᱹ, ᱱᱩᱭᱟᱜ ᱧᱩᱛᱩᱢ ᱵᱚᱱ ᱵᱟᱲᱟᱭ ᱞᱟᱹᱜᱤᱫ ᱢᱟᱲᱟᱝ ᱛᱮ᱾ ᱟᱢᱟᱜ ᱪᱮᱫ ᱧᱩᱛᱩᱢ? ᱟᱡᱤᱛ ᱠᱤᱥᱠᱩ᱾ ᱟᱫᱚ ᱱᱩᱭ ᱦᱟᱸᱜ ᱟᱡᱤᱛ ᱠᱤᱥᱠᱩ, ᱢᱟ ᱦᱚᱨᱚᱜ ᱟᱭ ᱢᱮ, ᱫᱚᱱᱫᱚᱭᱮᱢ ᱚᱱᱟ ᱠᱳᱴ ᱛᱮ᱾ ᱦᱮᱸ, ᱢᱟ, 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 ᱫᱚᱱᱫᱚᱭᱮᱢ᱾ ᱦᱚᱨᱚᱜ ᱟᱭ ᱢᱮ ᱮᱠᱫᱚᱢ ᱞᱟᱛᱟᱨ ᱦᱟᱹᱵᱤᱡ᱾ ᱞᱟᱛᱟᱨ ᱠᱷᱚᱱ, ᱦᱮᱸ, ᱤᱠᱟᱹ ᱠᱟᱛᱟᱭ ᱢᱮ᱾ ᱥᱚᱡᱷᱮ ᱢᱮ᱾ ᱢᱟ, ᱫᱟᱲᱮ ᱠᱟᱜ ᱟᱢ ᱦᱟᱸᱜ, ᱫᱟᱲᱮ ᱠᱟᱜ ᱟᱢ ᱦᱟᱸᱜ, ᱫᱟᱲᱮ ᱠᱟᱜ ᱟᱢ ᱦᱟᱸᱜ, ᱫᱟᱲᱮ ᱠᱟᱜ ᱟᱢ ᱦᱟᱸᱜ᱾ ᱵᱟᱭ ᱫᱟᱲᱮᱭᱟᱫᱟ ᱯᱩᱨᱟᱹ ᱯᱩᱨᱤ ᱫᱚ, ᱱᱚᱜᱼᱚᱭ ᱞᱟᱝ ᱜᱷᱟᱸᱡᱮᱲ ᱜᱷᱟᱸᱡᱮᱲ ᱦᱮᱱᱟᱜ ᱛᱟᱭᱟ᱾ ᱚᱱᱮ ᱚᱱᱠᱟ ᱵᱟᱭ ᱫᱟᱲᱮᱭᱟᱫᱟ᱾ ᱱᱤᱛᱚᱜ ᱟᱢᱟᱜ ᱧᱩᱛᱩᱢ ᱪᱮᱫ? ᱟᱭᱩᱥ᱾ ᱟᱭᱩᱥ ᱠᱤᱥᱠᱩ᱾ ᱱᱤᱛᱚᱜ ᱟᱭᱩᱥ ᱠᱤᱥᱠᱩ ᱵᱚᱱ ᱧᱮᱞᱮᱭᱟ᱾ ᱢᱟ, ᱦᱚᱨᱚᱜ ᱟᱭ ᱢᱮ᱾ ᱟᱨ ᱤᱠᱟᱹ ᱠᱟᱭ ᱢᱮ᱾ ᱢᱟ, ᱱᱤᱛᱚᱜ ᱟᱢᱟᱜ, ᱱᱩᱭᱟᱜ ᱠᱟᱹᱴᱩᱵ ᱵᱚᱱ ᱧᱮᱞ ᱛᱟᱭᱟ, ᱫᱟᱲᱮᱜ ᱠᱟᱱᱟᱭ ᱥᱮ ᱵᱟᱝ? ᱵᱟᱭ ᱫᱟᱲᱮᱭᱟᱫᱟᱭ᱾ ᱱᱩᱭ ᱦᱚᱸ ᱦᱟᱨᱟᱣ ᱮᱱᱟᱭ᱾ ᱱᱤᱛᱚᱜ ᱟᱢᱟᱜ ᱧᱩᱛᱩᱢ ᱪᱮᱫ? ᱫᱤᱯᱟ ᱠᱤᱥᱠᱩ᱾ ᱪᱤᱞᱤ? ᱫᱤᱯᱟ ᱠᱤᱥᱠᱩ᱾ ᱫᱤᱯᱟ ᱠᱤᱥᱠᱩ? ᱠᱤᱥᱠᱩ᱾ ᱠᱤᱥᱠᱩ, ᱫᱤᱯᱚᱠ ᱠᱤᱥᱠᱩ᱾ ᱱᱩᱭᱟᱜ ᱵᱚᱱ ᱧᱮᱞ ᱛᱟᱭᱟ᱾ ᱢᱟ, ᱤᱠᱟᱹ ᱠᱟᱛᱟᱭ ᱢᱮ, ᱛᱤ ᱫᱚ ᱟᱡᱛᱮ᱾ ᱢᱟ, ᱧᱮᱞᱮᱫ ᱛᱟᱭᱟ ᱵᱚᱱ ᱠᱮᱢᱨᱟ ᱨᱮ᱾ ᱢᱟ, ᱥᱚᱡᱷᱮ ᱢᱮ᱾ ᱢᱟ, ᱥᱚᱡᱷᱮ ᱢᱮ᱾ ᱥᱚᱡᱷᱮ ᱢᱮ᱾ ᱪᱚᱞᱚ᱾ ᱢᱟ, ᱵᱟᱭ ᱫᱟᱲᱮᱭᱟᱫᱟ, ᱮᱴᱟᱜ ᱥᱮᱫ ᱤᱫᱤ ᱠᱮᱫᱟᱭ᱾ ᱱᱤᱛᱚᱜ ᱟᱢᱟᱜ ᱧᱩᱛᱩᱢ ᱞᱟᱹᱭ ᱢᱮ᱾ ᱱᱟᱨᱮᱥ ᱠᱤᱥᱠᱩ᱾ ᱱᱟᱨᱮᱥ ᱠᱤᱥᱠᱩ ᱵᱚᱱ ᱧᱮᱞᱮᱭᱟ᱾ ᱢᱟ, ᱱᱟᱨᱮᱥ ᱠᱤᱥᱠᱩ ᱦᱚᱨᱚᱜ ᱟᱭ ᱢᱮ᱾ ᱮᱠᱫᱚᱢ ᱞᱟᱛᱟᱨ ᱛᱟᱭ ᱢᱮ, ᱞᱟᱛᱟᱨ ᱩᱛᱟᱹᱨ᱾ ᱟᱨ ᱠᱟᱹᱴᱤᱡ ᱞᱟᱛᱟᱨ ᱛᱟᱭ ᱢᱮ᱾ ᱦᱮᱸ, ᱢᱟ, ᱢᱟ᱾ ᱧᱮᱞᱮᱫ ᱛᱟᱭᱟ ᱵᱚᱱ ᱱᱩᱭᱟᱜ ᱠᱟᱹᱴᱩᱵ ᱮ ᱥᱚᱡᱷᱮ ᱫᱟᱲᱮᱭᱟᱜ ᱠᱟᱱᱟᱭ ᱥᱮ ᱵᱟᱝ᱾ ᱥᱚᱡᱷᱮ ᱥᱟᱴᱟᱣ ᱢᱮ᱾ ᱥᱚᱡᱷᱮ ᱥᱟᱴᱟᱣ ᱨᱮᱭᱟᱜ ᱠᱟᱱᱟ, ᱡᱟᱦᱟᱸᱭ ᱜᱮ ᱥᱟᱴᱟᱣ᱾ ᱫᱟᱲᱮᱭᱟᱫᱟᱭ, ᱱᱩᱭ ᱫᱚ ᱡᱤᱛᱠᱟᱹᱨ ᱮᱱᱟᱭ᱾ ᱧᱩᱛᱩᱢ ᱪᱮᱫ? ᱥᱟᱱᱚᱡᱽ ᱥᱚᱨᱮᱱ᱾ ᱥᱟᱱᱚᱡᱽ ᱥᱚᱨᱮᱱ᱾ ᱦᱮᱸ, ᱢᱟ, ᱱᱩᱭ ᱦᱚᱸ ᱦᱚᱨᱚᱜ ᱟᱭ ᱢᱮ᱾ ᱱᱩᱭᱟᱜ ᱜᱮᱢ ᱵᱚᱱ ᱧᱮᱞᱮᱭᱟ᱾ ᱢᱟ, ᱥᱟᱴᱟᱣ ᱫᱟᱲᱮᱭᱟᱜᱼᱟᱭ ᱥᱮ ᱵᱟᱝ? ᱢᱟ, ᱥᱟᱴᱟᱣ ᱢᱮ᱾ ᱥᱟᱴᱟᱣ ᱢᱮ᱾ ᱟᱢ ᱫᱚ ᱟᱞᱚᱭ ᱪᱟᱞᱟᱜ ᱢᱮᱱᱛᱮ᱾ ᱦᱚᱡᱮ, ᱦᱚᱡᱮ᱾ ᱛᱷᱚᱲᱟ ᱜᱟᱱᱮ ᱜᱷᱟᱸᱡᱮᱲ ᱠᱟᱜ ᱱᱩᱭ ᱦᱚᱸ, ᱠᱞᱤᱭᱟᱨ ᱵᱟᱝ ᱦᱩᱭ ᱠᱟᱱ ᱛᱟᱭᱟ᱾ ᱟᱨ ᱢᱤᱫ ᱫᱷᱟᱣ, ᱟᱪᱪᱷᱟ, ᱪᱟᱱᱥ ᱮᱢ ᱧᱟᱢᱟ ᱱᱤᱛᱚᱜ ᱠᱷᱚᱡ᱾ ᱢᱟ, ᱯᱩᱨᱟᱹ ᱦᱚᱨᱚᱜ ᱢᱮ, ᱞᱟᱛᱟᱨ ᱛᱟᱭ ᱢᱮ, ᱮᱠᱫᱚᱢ ᱦᱚᱲᱢᱚ ᱨᱮ ᱥᱮᱴᱟᱜ ᱪᱟᱹᱦᱤ᱾ ᱦᱮᱸ, ᱱᱤᱛᱚᱜ ᱠᱷᱚᱡ᱾ ᱢᱟ, ᱥᱟᱴᱟᱣ ᱛᱟᱢ, ᱥᱟᱴᱟᱣ ᱢᱮ, ᱥᱟᱴᱟᱣ ᱢᱮ᱾ ᱦᱮᱸ, ᱤᱠᱟᱹ ᱠᱟᱭ ᱢᱮ᱾ ᱢᱟ, ᱤᱠᱟᱹ ᱠᱟᱭ ᱢᱮ, ᱤᱠᱟᱹ ᱠᱟᱭ ᱢᱮ ᱟᱡᱛᱮ᱾ ᱢᱟ᱾ ᱤᱧ ᱫᱚ ᱱᱚᱝᱠᱟ ᱞᱮ, ᱱᱚᱝᱠᱟ᱾ ᱤᱭᱟᱹ, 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 ᱤᱭᱟᱹ᱾ ᱥᱟᱴᱟᱣ ᱠᱮᱫᱟᱭ, ᱥᱟᱴᱟᱣ ᱫᱚ᱾ ᱢᱤᱫ ᱠᱟᱹᱴᱤᱡ ᱜᱷᱟᱸᱡᱮ᱾ ᱪᱚᱞᱚ, ᱯᱟᱥ ᱮᱱᱟᱭ᱾ ᱡᱤᱛᱤᱧ ᱠᱮᱫ᱾ ᱱᱚᱛᱮ ᱢᱮ, ᱡᱤᱛᱟᱹᱣ ᱮᱱᱟᱢ᱾ ᱫᱩᱵᱟᱨᱟ ᱵᱟᱠᱚ ᱤᱱᱟᱹ ᱛᱟᱭᱚᱢ ᱢᱟ, ᱟᱭᱩᱥ᱾ ᱡᱤᱛᱟᱹᱣ ᱢᱟ, ᱡᱤᱛ᱾ ᱤᱧ ᱫᱚ ᱵᱟᱹᱧ ᱡᱤᱛᱟᱹᱜᱼᱟ᱾ ᱢᱟ, ᱟᱭᱩᱥ᱾ ᱢᱟ, ᱵᱮᱥᱛᱮ, ᱵᱮᱥᱛᱮ, ᱵᱮᱥᱛᱮ᱾ ᱮᱴᱟᱜ ᱥᱮᱫ᱾ ᱢᱟ, ᱥᱟᱱᱚᱡᱽ᱾ ᱦᱮᱸ, ᱱᱩᱭ ᱫᱤᱯᱚᱠ, ᱦᱮᱸ ᱵᱟᱝ? ᱵᱮᱥᱛᱮ ᱞᱟᱛᱟᱨ ᱦᱟᱹᱵᱤᱡ ᱥᱟᱴᱟᱣ ᱛᱟᱭ ᱢᱮ᱾ ᱵᱮᱥᱛᱮ ᱫᱤᱯᱚᱠ᱾ ᱢᱟ᱾ ᱵᱮᱥᱛᱮ ᱫᱤᱯᱚᱠ᱾ ᱢᱟ, ᱥᱟᱴᱟᱣ ᱢᱮ᱾ ᱥᱟᱴᱟᱣ ᱢᱮ᱾ ᱟᱨᱮ, ᱥᱟᱞᱟ᱾ ᱵᱟᱭ ᱫᱟᱲᱮᱭᱟᱫᱟᱭ᱾ ᱟᱨᱮ, ᱦᱟᱨᱟᱭᱮᱱᱟ᱾ ᱢᱟ, ᱱᱤᱛᱚᱜ ᱟᱢ ᱯᱟᱹᱨᱤ᱾ ᱫᱩᱵᱟᱨᱟ ᱪᱟᱞ᱾ ᱥᱟᱴᱟᱣ ᱢᱮ ᱞᱟᱛᱟᱨ ᱦᱟᱹᱵᱤᱡ, ᱥᱟᱴᱟᱣ ᱛᱟᱭ ᱢᱮ᱾ ᱢᱟ, ᱱᱤᱛᱚᱜ᱾ ᱮᱠᱫᱚᱢ ᱥᱚᱡᱷᱮ ᱦᱤᱡᱩᱜ ᱪᱟᱹᱦᱤ᱾ ᱥᱚᱡᱷᱮ ᱦᱤᱡᱩᱜ ᱪᱟᱹᱦᱤ᱾ ᱜᱷᱟᱸᱡᱮᱲ ᱠᱮᱫᱟᱭ ᱵᱟᱦᱨᱮ ᱥᱮᱫ᱾ ᱵᱟᱨᱭᱟ ᱵᱤᱡᱮᱛᱟ ᱱᱤᱛᱚᱜ ᱢᱤᱢᱤᱫ ᱜᱚᱴᱮᱡ ᱠᱤᱱ ᱧᱟᱢᱟ᱾ ᱡᱤᱛᱟᱹᱣ ᱱᱟᱹᱠᱤᱱ, ᱚᱱᱟ ᱨᱮᱭᱟᱜ ᱱᱩᱠᱤᱱ ᱞᱟᱝ ᱞᱚᱞᱤᱯᱚᱯ᱾ ᱢᱤᱫᱴᱮᱡ ᱟᱡᱤᱛ ᱥᱟᱜᱽ ᱢᱮ ᱟᱨ ᱢᱤᱫᱴᱮᱡ ᱱᱟᱨᱮᱥ ᱥᱟᱜᱽ ᱢᱮ, ᱱᱩᱠᱤᱱ ᱠᱤᱱ ᱧᱟᱢ ᱠᱮᱫᱟ᱾ ᱟᱨ ᱟᱯᱮ ᱠᱷᱮᱞ ᱨᱮᱭᱟᱜ ᱵᱟᱯᱮ ᱫᱟᱲᱮᱭᱟᱫᱟ᱾ ᱪᱚᱞᱚ, ᱤᱧ ᱥᱮᱫ ᱠᱷᱚᱡ ᱠᱷᱩᱥᱤᱭᱟᱞᱤ ᱡᱟᱦᱟᱸᱭ ᱯᱮ ᱠᱷᱮᱞ ᱟᱠᱟᱫᱟ ᱩᱱᱠᱩ ᱠᱚ, ᱵᱟᱭ ᱠᱷᱮᱞ ᱟᱠᱟᱫ ᱩᱱᱤ ᱫᱚ ᱵᱟᱭ ᱧᱟᱢᱟᱭ᱾ ᱱᱮ, ᱱᱩᱭ ᱫᱚ ᱵᱟᱭ ᱫᱟᱲᱮ ᱞᱮᱱᱟ, ᱮᱱ ᱨᱮᱦᱚᱸ 50 ᱯᱚᱭᱥᱟ ᱣᱟᱞᱟ ᱴᱚᱯᱷᱤ᱾ ᱤᱱᱟᱹ ᱛᱟᱭᱚᱢ ᱟᱭᱩᱥ᱾ ᱵᱷᱩᱥᱠᱤ ᱵᱟᱭ ᱠᱷᱮᱞ ᱞᱮᱜᱼᱟ, ᱱᱩᱭ ᱫᱚ ᱵᱟᱭ ᱧᱟᱢᱟᱭ᱾ ᱪᱚᱞᱚ, ᱟᱪᱪᱷᱟ, ᱠᱷᱩᱥᱤᱭᱟᱞᱤ ᱱᱮ ᱵᱷᱩᱥᱠᱤ᱾ ᱞᱟᱹᱭ ᱯᱮ, ᱛᱮᱦᱮᱧᱟᱜ ᱠᱷᱮᱞ ᱨᱮ ᱪᱮᱫ ᱞᱮᱠᱟ ᱯᱮ ᱵᱩᱡᱷᱟᱹᱣ ᱠᱮᱜᱼᱟ? ᱵᱮᱥ᱾ ᱟᱨᱚ ᱯᱮ ᱴᱨᱟᱭᱟ ᱚᱱᱠᱟ ᱜᱮ ᱱᱟᱣᱟ ᱱᱟᱣᱟ ᱠᱷᱮᱞ ᱩᱫᱩᱜ ᱦᱚᱪᱚ ᱯᱮᱭᱟᱹᱧ᱾ ᱡᱟᱦᱟᱸᱭ ᱡᱤᱛᱟᱹᱜᱼᱟ ᱩᱱᱤ ᱫᱚ ᱵᱤᱥᱮᱥ ᱯᱨᱟᱭᱤᱡᱽ ᱠᱚ ᱧᱟᱢᱟᱭ, ᱦᱮᱸ ᱥᱮ? ᱴᱷᱤᱠ᱾ ᱜᱟᱯᱟ ᱫᱚ ᱵᱟᱵᱟᱨ ᱜᱚᱴᱮᱡ ᱪᱚᱠᱞᱮᱴ᱾ ᱴᱷᱤᱠ ᱜᱮᱭᱟ, ᱢᱟ ᱛᱮᱦᱮᱧᱟᱜ ᱜᱮᱢ ᱵᱚᱱ ᱧᱮᱞ ᱠᱮᱜᱼᱟ᱾ ᱢᱟ ᱮᱱᱠᱷᱟᱡ ᱠᱤᱥᱠᱩ ᱨᱟᱡᱽ ᱚᱯᱷᱤᱥᱤᱭᱟᱞ 2 ᱨᱮ ᱥᱟᱱᱟᱢ ᱠᱚ ᱡᱚᱦᱟᱨ ᱜᱮ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱛᱟᱵᱚᱱ ᱯᱮ᱾ ᱱᱟᱣᱟ ᱱᱟᱣᱟ ᱚᱱᱠᱟ ᱵᱷᱤᱰᱤᱭᱳ ᱵᱚᱱ ᱧᱟᱢᱟ᱾